ᱡᱟᱜ ᱜᱮ ᱢᱚᱱᱮ ᱠᱷᱚᱱ ᱢᱚᱱᱮ ᱫᱚ ᱵᱟᱹᱱᱩᱜᱼᱟ ᱰᱟᱺᱜᱩᱣᱟᱹ, ᱫᱩᱞᱟᱹᱲ ᱠᱷᱚᱱ ᱫᱩᱞᱟᱹᱲ ᱫᱚ ᱵᱟᱝ᱾ ᱟᱢ ᱡᱟᱱ ᱪᱮᱠᱟᱛᱮ ᱱᱚᱰᱮ ᱨᱟᱯ ᱨᱟᱯᱮᱢ ᱥᱟᱰᱟᱝ ᱟᱠᱟᱱᱟ? ᱤᱧ ᱫᱚ ᱜᱚᱴᱟ ᱚᱲᱟᱜ ᱤᱧ ᱯᱟᱱᱛᱮ ᱵᱟᱲᱟᱭᱮᱫ ᱢᱮᱭᱟ᱾ ᱚᱠᱟ ᱚᱱᱠᱟᱢ ᱥᱚᱞᱚᱝ ᱮᱱᱟ ᱩᱱᱟᱹᱜ ᱰᱷᱮᱨ, ᱢᱟᱥᱮ ᱞᱟᱹᱭ ᱢᱮ? ᱦᱮᱸ? ᱵᱮᱨᱮᱫ ᱢᱮ, ᱵᱮᱨᱮᱫ ᱢᱮ, ᱦᱤᱡᱩᱜ ᱢᱮ ᱚᱲᱟᱜ ᱢᱮ᱾ ᱥᱮᱛᱟ ᱞᱮᱠᱟ ᱦᱤᱡᱩᱜ ᱢᱮ ᱱᱚᱰᱮ᱾ ᱟᱨ ᱡᱚᱜᱟᱭ ᱥᱟᱲᱟᱭ᱾ ᱜᱤᱛᱤᱡ ᱵᱮᱲᱟ ᱡᱟᱹᱯᱤᱫ ᱵᱮᱲᱟ᱾ ᱡᱟᱹᱯᱤᱫ ᱵᱟᱠᱚ ᱰᱤᱥᱴᱟᱵ ᱢᱮ, ᱵᱮᱨᱮᱫ ᱢᱮ᱾ ᱱᱟᱥᱮᱱᱟᱜ ᱠᱟᱹᱴᱤᱡ ᱡᱟᱹᱯᱤᱫ ᱦᱚᱪᱚ᱾ ᱞᱟᱡᱟᱣ ᱠᱚᱫᱚᱢ ᱵᱩᱡᱷᱟᱹᱣᱮᱫᱼᱟ ᱥᱮ ᱵᱟᱝ? ᱢᱟᱥᱮ ᱞᱟᱹᱭ ᱢᱮ᱾ ᱞᱟᱡᱟᱣ ᱵᱚᱛᱚᱨ ᱪᱮᱫ ᱵᱟᱝ ᱵᱩᱡᱷᱟᱹᱣ᱾ ᱤᱱᱠᱚᱢ ᱢᱟ ᱪᱮᱫ ᱦᱚᱸ ᱵᱟᱹᱱᱩᱜ ᱛᱟᱢᱟ, ᱦᱟᱸᱰᱮ ᱥᱟᱰᱟᱝ ᱟᱠᱟᱱᱟᱢ, ᱨᱟᱯ ᱨᱟᱯ ᱵᱩᱞ ᱠᱟᱛᱮ ᱪᱚ ᱚᱲᱟᱜ ᱪᱚ᱾ ᱵᱮᱨᱮᱫ ᱢᱮ, ᱵᱮᱨᱮᱫ ᱢᱮ᱾ ᱭᱟ, ᱚᱲᱟᱜ ᱨᱤᱧ ᱜᱤᱛᱤᱡ ᱟᱠᱟᱱᱟ, ᱢᱤᱫᱴᱟᱝ ᱥᱟᱱᱛᱤ ᱛᱮᱢ ᱡᱟᱹᱯᱤᱫ ᱦᱚᱪᱚᱧᱟ ᱥᱮ ᱫᱤᱱᱟᱹᱢ ᱦᱤᱞᱳᱜ ᱱᱚᱝᱠᱟ ᱜᱮ ᱢᱟᱥᱮ ᱟᱢ ᱫᱚᱢ ᱨᱮᱜᱚ ᱯᱮᱛᱚᱭᱤᱧᱟ? ᱨᱮᱜᱮ ᱯᱮᱛᱚ, ᱱᱚᱰᱮ ᱫᱚ ᱟᱢ ᱟᱯᱟᱛᱮ ᱡᱩᱛ ᱦᱚᱴᱚ ᱟᱠᱟᱫ ᱢᱮ, ᱵᱮᱰ ᱵᱟ, ᱵᱮᱰ᱾ ᱵᱮᱨᱮᱫ ᱢᱮ, ᱟᱵᱮ, ᱵᱮᱨᱮᱫ ᱢᱮ᱾ ᱟᱢ ᱚᱠᱟᱛᱮ ᱪᱟᱞᱟᱜ ᱠᱟᱛᱷᱟ ᱪᱟᱞᱟᱜ ᱢᱮ᱾ ᱭᱟ, ᱤᱧ ᱫᱚ ᱱᱚᱰᱮᱧ ᱜᱤᱛᱤᱡ ᱟᱠᱟᱱᱟ, ᱟᱹᱰᱤ ᱥᱟᱱᱛᱤ ᱛᱮ ᱡᱟᱹᱯᱤᱫᱟᱹᱧ ᱥᱮ ᱵᱟᱝ? ᱭᱟ, ᱥᱚᱢᱨᱟᱭ, ᱥᱚᱢᱨᱟᱭ ᱭᱟ᱾ ᱟᱨ? ᱦᱮᱸ? ᱭᱟ, ᱵᱮᱥ ᱴᱷᱤᱠ ᱠᱚᱭᱚᱜ ᱤᱧ ᱢᱮ, ᱵᱮᱥ ᱴᱷᱤᱠ ᱠᱚᱭᱚᱜ ᱤᱧ ᱢᱮ᱾ ᱦᱮᱸ᱾ ᱵᱮᱥ ᱴᱷᱤᱠ ᱠᱚᱭᱚᱜ ᱤᱧ ᱢᱮ, ᱠᱚᱭᱚᱜ ᱤᱧ ᱢᱮ, ᱧᱮᱞ ᱴᱷᱤᱠᱟᱹᱧ ᱠᱟᱱᱟ᱾ ᱦᱮᱸ, ᱴᱷᱤᱠᱟᱹ ᱜᱟᱱᱚᱜ ᱤᱧ ᱯᱟᱥᱴᱮ ᱛᱟᱯᱚᱲᱟ᱾ ᱭᱟ, ᱯᱟᱜᱽᱞᱩ, ᱭᱟ, ᱯᱟᱜᱽᱞᱩ, ᱧᱮᱞᱤᱧ ᱢᱮ ᱵᱮᱥ ᱴᱷᱤᱠ᱾ ᱯᱟᱜᱽᱞᱩ, ᱵᱟᱹᱧ ᱴᱷᱤᱠᱟᱹ ᱱᱚᱣᱟ ᱠᱟᱛᱷᱟ ᱨᱮ᱾ ᱵᱟᱢ ᱠᱚᱭᱚᱜ ᱫᱟᱲᱮᱭᱟᱜ ᱠᱟᱱᱟ, ᱪᱤᱠᱟᱹᱛᱮᱢ ᱴᱷᱤᱠᱟᱹᱭᱤᱧᱟ? ᱵᱟᱝᱟ, ᱵᱟᱝᱟ, ᱪᱤᱠᱟᱹᱛᱮᱢ ᱴᱷᱤᱠᱟᱹᱭᱤᱧᱟ? ᱱᱩᱭ ᱫᱚ ᱵᱩᱞ ᱟᱠᱟᱱᱟ ᱥᱮ ᱪᱮᱫ? ᱭᱟ, ᱢᱟ, ᱚᱲᱮᱡ ᱥᱩᱴ ᱧᱮᱞ ᱛᱮᱜᱮᱧ ᱴᱷᱤᱠᱟᱹ᱾ ᱚᱲᱮᱡ ᱥᱩᱴ ᱧᱮᱞ ᱛᱮ? ᱟᱢ ᱫᱚᱢ ᱯᱟᱜᱽᱞᱩ ᱠᱟᱱᱟ, ᱵᱩᱡᱷᱟᱹᱣ? ᱯᱟᱜᱽᱞᱩ, ᱟᱪᱪᱷᱟ, ᱴᱷᱤᱠ ᱜᱮᱭᱟ᱾ ᱜᱟᱰᱟ, ᱚᱱᱟ ᱯᱟᱥᱴᱮ ᱛᱟᱯᱚᱲᱟ᱾ ᱤᱧ ᱫᱚ ᱵᱟᱹᱧ ᱴᱷᱤᱠᱟᱹ ᱢᱮᱭᱟ᱾ ᱯᱩᱨᱟᱹ ᱱᱩᱭ ᱫᱚᱭ ᱵᱩᱞ ᱪᱟᱵᱟ ᱟᱠᱟᱱᱟ᱾ ᱮᱭ, ᱟᱸᱡᱚᱢ ᱢᱮ, ᱤᱧᱟᱹᱜ ᱠᱟᱛᱷᱟ ᱟᱸᱡᱚᱢ ᱢᱮ᱾ ᱪᱮᱫ ᱠᱷᱟᱹᱛᱤᱨ ᱚᱱᱠᱟᱢ ᱧᱩᱭᱟ? ᱦᱟᱯᱮ ᱥᱮ ᱵᱚᱱ, ᱢᱟᱲᱟᱝ ᱵᱚᱱ ᱛᱤᱸᱜᱩ ᱞᱮᱜᱮ, ᱛᱟᱨᱯᱚᱨᱮ ᱵᱚᱱ ᱠᱩᱞᱤ᱾ ᱵᱟᱭ ᱛᱤᱸᱜᱩ ᱫᱟᱲᱮᱭᱟᱜᱼᱟ᱾ ᱢᱟᱥᱮ ᱚᱱᱛᱮ ᱥᱟᱵ ᱢᱮ, ᱵᱟᱭ ᱛᱤᱸᱜᱩ ᱫᱟᱲᱮᱭᱟᱜᱼᱟ᱾ ᱱᱚᱰᱮ ᱴᱮᱸᱰᱟ ᱵᱟᱲᱟᱭ, ᱱᱚᱰᱮ ᱴᱮᱸᱰᱟ ᱵᱟᱲᱟᱭ᱾ ᱟᱪᱪᱷᱟ, ᱦᱟᱯᱮ, ᱟᱞᱚᱢ ᱟᱲᱟᱜ ᱤᱧᱟ᱾ ᱭᱟ, ᱧᱮᱞ ᱢᱮ, ᱦᱮᱸ? ᱪᱚᱯᱯᱟᱞ ᱪᱮᱫ? ᱦᱮᱱᱟᱜ ᱛᱟᱢᱟ, ᱟᱸᱡᱚᱢ ᱢᱮ᱾ ᱧᱮᱞ ᱢᱮ, ᱟᱞᱟᱝ ᱰᱟᱺᱜᱩᱣᱟᱹ ᱡᱚᱠᱷᱚᱱ ᱛᱤᱱᱟᱹᱜ ᱞᱟᱝ ᱜᱟᱛᱮᱜ ᱛᱟᱦᱮᱸᱫ᱾ ᱜᱟᱛᱮ ᱢᱟᱱᱮ ᱠᱚᱨᱟᱛ ᱞᱟᱝ ᱢᱚᱱᱮ ᱟᱹᱰᱤ ᱡᱳᱨ ᱞᱟᱝ ᱜᱟᱛᱮᱜ ᱛᱟᱦᱮᱸᱫ᱾ ᱭᱟ, ᱩᱱ ᱡᱚᱠᱷᱟᱜ ᱢᱟ ᱱᱚᱝᱠᱟ ᱢᱟ ᱵᱟᱢ ᱵᱩᱞᱩᱜ ᱛᱟᱦᱮᱸᱫ᱾ ᱭᱟ, ᱪᱤᱠᱟᱹᱛᱮᱢ ᱵᱩᱞ ᱮᱱᱟ ᱭᱟ? ᱴᱮᱱᱥᱚᱱ᱾ ᱦᱮᱸ? ᱭᱟ, ᱴᱮᱱᱥᱚᱱ ᱩᱱ ᱡᱚᱠᱷᱟ ᱵᱟᱭ ᱛᱟᱦᱮᱸ ᱠᱟᱱᱟ᱾ ᱢᱮᱱᱠᱷᱟᱱ ᱵᱟᱯᱞᱟ ᱛᱟᱭᱚᱢ ᱴᱮᱱᱥᱚᱱ ᱪᱮᱛᱟᱱ ᱴᱮᱱᱥᱚᱱ, ᱚᱱᱟ ᱪᱮᱛᱟᱱ ᱨᱮ ᱴᱮᱱᱥᱚᱱ᱾ ᱦᱟᱯᱮ, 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 ᱵᱟᱢ ᱵᱩᱞᱩᱜᱼᱟ ᱢᱟᱱᱮ ᱛᱷᱤᱨᱚᱜ ᱢᱮ, ᱵᱟᱭ ᱵᱩᱞᱩᱜᱼᱟ᱾ ᱢᱟᱱᱮ ᱴᱮᱱᱥᱚᱱ ᱪᱮᱛᱟᱱ ᱴᱮᱱᱥᱚᱱ᱾ ᱟᱫᱚ ᱚᱱᱟ ᱪᱮᱛᱟᱱ ᱟᱨᱦᱚᱸ ᱟᱨᱦᱚᱸ ᱴᱮᱱᱥᱚᱱ᱾ ᱟᱪᱪᱷᱟ᱾ ᱴᱮᱱᱥᱚᱱ ᱛᱤᱧ ᱞᱟᱫᱮ ᱛᱮᱱ ᱟᱠᱟᱱᱟ᱾ ᱟᱪᱪᱷᱟ, ᱧᱮᱞ ᱢᱮ, ᱤᱧ ᱦᱚᱧ ᱵᱟᱯᱞᱟ ᱟᱠᱟᱱᱟ᱾ ᱤᱧ ᱢᱟᱛᱚ ᱵᱟᱯᱞᱟ ᱠᱟᱛᱮ ᱢᱟ ᱨᱟᱹᱥᱠᱟᱹᱧ ᱵᱩᱡᱷᱟᱹᱣᱟ, ᱴᱮᱱᱥᱚᱱ ᱢᱟᱛᱚ ᱵᱟᱹᱧ ᱵᱩᱡᱷᱟᱹᱣᱟ᱾ ᱭᱟ, ᱟᱢ ᱫᱚ ᱟᱢ ᱵᱟᱹᱦᱩ ᱵᱟᱭ ᱮᱜᱮᱨᱮᱫ ᱢᱮᱭᱟ᱾ ᱚᱦᱚ᱾ ᱢᱮᱱᱠᱷᱟᱱ ᱤᱧ ᱵᱟᱹᱦᱩ ᱫᱚ ᱥᱟᱨᱟ ᱜᱷᱟᱱᱮ ᱮᱜᱮᱨ ᱟᱠᱟᱫᱤᱧᱟ᱾ ᱟᱪᱪᱷᱟ, ᱟᱪᱪᱷᱟ᱾ ᱦᱚᱴᱚᱨ ᱟᱠᱟᱫ ᱢᱮ ᱞᱮᱠᱟᱢ ᱵᱩᱡᱷᱟᱹᱣᱟ ᱟᱫᱚ᱾ ᱟᱪᱪᱷᱟ, ᱟᱪᱪᱷᱟ᱾ ᱚᱦᱚ, ᱟᱢ ᱵᱟᱹᱦᱩᱭ ᱮᱜᱮᱨᱮᱫ ᱢᱮᱭᱟ? ᱭᱟ, ᱥᱟᱨᱟ ᱵᱮᱲᱟ ᱮᱜᱮᱨ ᱫᱚ᱾ ᱟᱪᱪᱷᱟ, ᱟᱪᱪᱷᱟ, ᱦᱟᱯᱮᱧ ᱠᱩᱞᱤ ᱧᱚᱜᱮ ᱠᱟᱱᱟ᱾ ᱟᱫᱚ ᱵᱟᱢ ᱮᱜᱮᱨᱮᱭᱟ? ᱦᱮᱸ᱾ ᱦᱚᱲ ᱠᱚᱫᱚ ᱜᱟᱹᱰᱤ ᱢᱚᱴᱚᱨ ᱡᱚᱛᱚᱣᱟᱜ ᱢᱮᱱᱟᱜ ᱛᱟᱠᱚᱣᱟ, ᱡᱚᱛᱚᱣᱟᱜ ᱛᱮᱠᱚ ᱯᱩᱨᱚᱱ ᱟᱠᱟᱱᱟ᱾ ᱱᱩᱭ ᱡᱚᱞ ᱪᱚᱴᱟᱜ ᱫᱚ ᱯᱟᱹᱨᱣᱟᱹ ᱜᱮ ᱟᱯᱱᱟᱨ ᱟᱠᱟᱫ, ᱯᱟᱹᱨᱣᱟᱹ ᱜᱮ ᱚᱲᱟᱜ ᱥᱚᱝᱥᱟᱨ ᱪᱮᱫ ᱦᱚᱸ ᱵᱟᱭ ᱵᱩᱡᱷᱟᱹᱣᱮᱫᱼᱟ᱾ ᱫᱤᱱ ᱥᱟᱨᱟ ᱯᱟᱹᱨᱣᱟᱹ ᱜᱮ᱾ ᱫᱤᱱ ᱥᱟᱨᱟ ᱯᱟᱹᱨᱣᱟᱹ ᱜᱮ᱾ ᱮᱭᱟ, ᱧᱮᱞ ᱟᱫᱚᱢ ᱨᱟᱹᱜᱤᱜᱼᱟ ᱥᱮ ᱵᱟᱝᱟ ᱢᱟ? ᱧᱮᱞ ᱢᱮ ᱛᱟᱞᱟᱝ, ᱯᱳᱭᱞᱳ ᱧᱮᱞ ᱢᱮ, ᱟᱢ ᱜᱮ ᱧᱮᱞ ᱢᱮ, ᱵᱩᱡᱷᱟᱹᱣ᱾ ᱠᱟᱴ ᱞᱟᱝ ᱜᱚᱜ ᱛᱟᱦᱮᱸᱫ᱾ ᱦᱳᱭ᱾ ᱠᱟᱴ ᱞᱟᱝ ᱜᱚᱜ ᱛᱟᱦᱮᱸᱫ᱾ ᱦᱳᱭ᱾ ᱟᱯᱮ ᱦᱚᱸ ᱨᱮᱸᱜᱮᱡ ᱦᱚᱲ, ᱟᱞᱮ ᱦᱚᱸ ᱨᱮᱸᱜᱮᱡ ᱦᱚᱲ᱾ ᱭᱟ, ᱚᱱᱟ ᱠᱟᱴ ᱟᱹᱠᱷᱨᱤᱧ ᱠᱟᱛᱮ ᱢᱟ ᱚᱲᱟᱜ ᱥᱚᱝᱥᱟᱨ ᱞᱟᱝ ᱧᱮᱞ ᱠᱮᱫ᱾ ᱴᱟᱠᱟ ᱥᱩᱛᱟᱢ ᱯᱩᱭᱥᱟᱹ᱾ ᱠᱟᱴ ᱵᱮᱯᱟᱨ ᱛᱮᱞᱮ ᱵᱟᱹᱦᱩ ᱞᱟᱝ ᱵᱟᱯᱞᱟᱭ᱾ ᱴᱷᱤᱠ ᱜᱮᱭᱟ, ᱵᱩᱡᱷᱟᱹᱣ᱾ ᱮᱭᱟ, ᱡᱩᱫᱤ ᱵᱟᱯᱞᱟ ᱛᱮ ᱜᱟᱹᱰᱤ ᱠᱷᱚᱡᱚᱜᱼᱟᱭ, ᱟᱢ ᱫᱚ ᱜᱟᱹᱰᱤ ᱫᱚ ᱚᱠᱟᱨᱮᱢ ᱫᱤᱯᱤᱞ ᱟᱹᱜᱩᱭᱟ? ᱦᱳᱭ, ᱦᱳᱭ, ᱴᱷᱤᱠ᱾ ᱥᱮ ᱟᱯᱟᱛ ᱢᱮ ᱴᱟᱠᱟ ᱫᱟᱢ ᱯᱩ ᱠᱟᱜ? ᱚᱱᱟ ᱢᱮᱱᱛᱮ ᱱᱚᱝᱠᱟᱢ ᱵᱩᱞᱩᱜᱼᱟ? ᱤᱧᱟᱹᱜ ᱠᱟᱛᱷᱟ ᱟᱸᱡᱚᱢ, ᱤᱧᱟᱹᱜ ᱠᱟᱛᱷᱟ ᱟᱸᱡᱚᱢ, ᱤᱧ ᱞᱟᱹᱭᱟᱢ ᱠᱟᱱᱟ, ᱟᱸᱡᱚᱢ ᱢᱮ᱾ ᱟᱵᱚ ᱥᱟᱱᱛᱟᱲ ᱱᱩᱱᱟᱹᱜ ᱛᱟᱭᱚᱢ ᱨᱮ ᱪᱮᱫ ᱠᱷᱟᱹᱛᱤᱨᱮᱢ ᱵᱟᱲᱟᱭᱟ? ᱚᱠᱟ ᱠᱷᱟᱹᱛᱤᱨ? ᱪᱮᱫ ᱠᱷᱟᱹᱛᱤᱨᱮᱢ ᱵᱟᱲᱟᱭᱟ? ᱵᱟᱢ ᱵᱟᱲᱟᱭᱟ? ᱞᱟᱹᱭᱟᱢ ᱛᱚᱵᱮ ᱛᱚ᱾ ᱯᱟᱹᱣᱨᱟᱹ ᱫᱚ ᱟᱵᱚ ᱥᱟᱱᱛᱟᱲ ᱦᱚᱸᱵᱚᱱ ᱧᱩᱭᱮᱫᱼᱟ, ᱫᱤᱠᱩ ᱦᱚᱸᱠᱚ ᱧᱩᱭᱮᱫᱼᱟ᱾ ᱦᱮᱸ? ᱡᱷᱚᱛᱚ, ᱡᱷᱚᱛᱚ᱾ ᱦᱮᱸ᱾ ᱟᱪᱪᱷᱟ, ᱫᱤᱠᱩ ᱴᱷᱮᱡ ᱫᱚ ᱜᱟᱹᱰᱤ ᱢᱚᱴᱚᱨ ᱦᱮᱱᱟᱜᱼᱟ, ᱡᱷᱚᱛᱚ ᱚᱲᱟᱜ ᱜᱮ ᱢᱚᱴᱚᱨ ᱥᱟᱭᱠᱮᱞ᱾ ᱦᱮᱸ? ᱠᱟᱨ ᱠᱚᱦᱚᱸ ᱠᱚ ᱠᱤᱨᱤᱧᱮᱫᱼᱟ᱾ ᱦᱮᱸ᱾ ᱢᱮᱱᱠᱷᱟᱱ ᱥᱟᱱᱛᱟᱲ ᱚᱲᱟᱜ ᱨᱮᱫᱚ ᱚᱱᱟ ᱠᱚᱫᱚ ᱵᱟᱹᱱᱩᱜᱼᱟ᱾ ᱢᱮᱱᱠᱷᱟᱱ ᱵᱩᱞ ᱫᱚ ᱡᱷᱚᱛᱚ ᱦᱚᱲ ᱜᱮᱵᱚᱱ ᱵᱩᱞ᱾ ᱦᱮᱸ᱾ ᱪᱮᱫ ᱠᱷᱟᱹᱛᱤᱨ ᱟᱸᱡᱚᱢ ᱢᱮ᱾ ᱦᱮᱸ, ᱚᱠᱟ ᱠᱷᱟᱹᱛᱤᱨ? ᱞᱟᱹᱭ ᱢᱮ᱾ ᱫᱤᱠᱩ ᱫᱚ ᱥᱮᱛᱟᱜ ᱵᱮᱨᱮᱫ ᱥᱚᱸᱜᱮ ᱰᱤᱭᱩᱴᱤ ᱪᱟᱞᱟᱜ ᱠᱟᱱᱟ᱾ ᱦᱮᱸ᱾ ᱰᱤᱭᱩᱴᱤ ᱰᱤᱭᱩᱴᱤ ᱛᱮ ᱞᱟᱸᱜᱟᱜ ᱠᱟᱱᱟᱭ ᱡᱚᱠᱷᱚᱱ, ᱦᱮᱸ, ᱩᱱ ᱡᱚᱠᱷᱟᱡ ᱮ ᱧᱩᱭᱮᱫᱼᱟᱭ, ᱧᱩ ᱛᱟᱭᱚᱢᱮ ᱡᱟᱹᱯᱤᱫᱮᱜᱼᱟ᱾ ᱦᱮᱸ᱾ ᱨᱤᱞᱟᱠᱥ ᱧᱚᱜᱚᱜ ᱠᱟᱱᱟ᱾ ᱨᱤᱞᱟᱠᱥ᱾ ᱟᱵᱚ ᱥᱟᱱᱛᱟᱲ ᱫᱚ ᱧᱩᱧᱩ ᱜᱮ ᱛᱟᱵᱚᱱ ᱰᱤᱭᱩᱴᱤ᱾ ᱴᱷᱤᱠ᱾ ᱟᱵᱚ ᱫᱚ ᱟᱵᱚᱣᱟᱜ ᱰᱤᱭᱩᱴᱤ ᱫᱚ ᱵᱟᱵᱚᱱ ᱠᱚᱨᱟᱣᱮᱫᱼᱟ, ᱵᱮᱨᱮᱫ ᱥᱚᱸᱜᱮ ᱢᱟᱲᱟᱝ ᱵᱚᱱ ᱧᱩᱭᱮᱫᱼᱟ, ᱧᱩ ᱧᱩ ᱛᱮᱜᱮ ᱚᱱᱟᱜᱮ ᱰᱤᱭᱩᱴᱤ ᱢᱮᱱᱛᱮ ᱵᱚᱱ ᱵᱷᱟᱹᱵᱤᱭᱮᱫᱼᱟ᱾ ᱤᱱᱟᱹ ᱛᱟᱭᱚᱢ ᱵᱩᱞ ᱟᱛᱮ ᱟᱹᱭᱩᱵ ᱫᱚ ᱚᱸᱰᱮ ᱵᱚᱱ ᱨᱤᱞᱟᱠᱥᱚᱜ ᱠᱟᱱᱟ, ᱵᱩᱡᱷᱟᱹᱣ? ᱧᱩᱭᱟᱹᱧ᱾ ᱱᱤᱦᱟᱹᱛ ᱤᱧ ᱧᱩᱭᱟ, ᱟᱨᱦᱚᱸᱧ ᱧᱩᱭᱟ, ᱵᱚᱛᱚᱞ ᱵᱚᱛᱚᱞ ᱤᱧ ᱧᱩᱭᱟ᱾ ᱟᱸᱡᱚᱢ ᱢᱮ, ᱴᱮᱱᱥᱚᱱ ᱫᱚ ᱡᱷᱚᱛᱚ ᱦᱚᱲᱟᱜ ᱜᱮ ᱢᱮᱱᱟᱜᱼᱟ, ᱦᱩᱭᱱᱟ? ᱟᱢ ᱵᱚᱭᱚᱥ ᱠᱚᱲᱟ, ᱟᱢ ᱵᱚᱭᱚᱥ ᱠᱚᱲᱟ, ᱠᱟᱞᱟ, ᱠᱟᱞᱟ ᱧᱮᱞ ᱢᱮ᱾ ᱠᱟᱞᱟ, ᱦᱟ᱾ ᱯᱟᱠᱟ ᱠᱟᱹᱢᱤ ᱠᱟᱹᱢᱤ ᱛᱮ ᱢᱚᱴᱚᱨ ᱥᱟᱭᱠᱮᱞ᱾ ᱜᱟᱹᱰᱤ᱾ ᱢᱟᱹᱡᱷᱤ ᱯᱟᱠᱟ ᱠᱟᱹᱢᱤ ᱠᱟᱹᱢᱤ ᱛᱮ ᱜᱟᱹᱰᱤ, ᱦᱮᱸ? ᱨᱩᱵᱤ ᱦᱚᱸ ᱮᱢᱟᱱ ᱛᱮᱢᱟᱱ ᱠᱟᱹᱢᱤ ᱠᱟᱹᱢᱤ ᱛᱮ ᱩᱱᱤ ᱦᱚᱸᱭ ᱜᱟᱹᱰᱤᱭᱟ᱾ ᱜᱟᱹᱰᱤ᱾ ᱟᱪᱪᱷᱟ, ᱩᱱᱠᱩ ᱛᱤᱥᱚᱜ ᱜᱩᱲᱫᱟᱹᱣ ᱟᱛᱮᱱ ᱦᱚᱨ ᱨᱮ ᱧᱮᱞ ᱠᱟᱜ ᱠᱚᱣᱟ? ᱭᱟ, ᱩᱱᱠᱩ ᱵᱟᱠᱚ ᱜᱩᱲᱫᱟᱹᱣ ᱟᱛᱮ᱾ ᱧᱩ ᱫᱚᱠᱚ ᱧᱩᱭ ᱨᱮᱦᱚᱸ ᱵᱟᱠᱚ ᱜᱩᱲᱫᱟᱹᱜᱼᱟ᱾ ᱦᱮᱸ᱾ ᱦᱩᱭᱱᱟ? ᱤᱧ ᱦᱚᱸᱛᱚᱧ ᱧᱩᱭ ᱜᱮᱭᱟ᱾ ᱤᱧ ᱛᱤᱥᱚᱜ ᱜᱩᱲᱫᱟᱹᱣᱮᱢ ᱧᱮᱞ? ᱵᱟᱝ, ᱵᱟᱝ, ᱦᱮᱸ? ᱢᱮᱱᱠᱷᱟᱱ ᱤᱧ ᱴᱷᱮᱡ ᱦᱚᱸ ᱢᱤᱫᱴᱟᱝ ᱢᱚᱴᱚᱨ ᱥᱟᱭᱠᱮᱞ᱾ ᱠᱟᱛᱷᱟᱢ ᱵᱩᱡᱷᱟᱹᱣ? ᱚᱱᱟᱜᱮ ᱟᱢ ᱦᱚᱸ ᱧᱩᱭ ᱢᱮ, ᱢᱮᱱᱠᱷᱟᱱ ᱢᱚᱴᱚᱨ ᱥᱟᱭᱠᱮᱞ ᱠᱤᱨᱤᱧ ᱞᱮᱠᱷᱟᱱ ᱦᱟᱸᱰᱮ ᱱᱟᱰᱮ ᱟᱢᱟᱜ ᱥᱩᱵᱤᱫᱷᱟ ᱜᱮ, ᱦᱟᱱᱛᱮ ᱱᱟᱛᱮᱢ ᱥᱮᱱᱚᱜᱼᱟ, ᱵᱩᱡᱷᱟᱹᱣ ᱠᱮᱜᱼᱟᱢ? ᱟᱨ ᱚᱱᱟ ᱥᱟᱞᱟᱜ ᱛᱮ ᱴᱟᱠᱟ ᱯᱚᱭᱥᱟ ᱮᱠᱟᱣᱩᱱᱴ ᱠᱚᱨᱮ ᱦᱮᱱᱟᱜ ᱛᱟᱵᱤᱱᱟ? ᱢᱟ, ᱢᱮᱱᱟᱜᱼᱟ᱾ ᱛᱤᱱᱟᱹᱜ? ᱢᱮᱱᱟᱜᱼᱟ, ᱟᱹᱞᱤᱧ 15 ᱴᱟᱠᱟ ᱢᱮᱱᱟᱜᱼᱟ, 15 ᱴᱟᱠᱟ᱾ 15, ᱢᱟᱱᱮ ᱢᱟᱭᱱᱟᱥ 15 ᱴᱟᱠᱟ? ᱢᱟᱭᱱᱟᱥ 15 ᱴᱟᱠᱟ ᱢᱮᱱᱟᱜ ᱛᱟᱹᱞᱤᱧᱟ᱾ ᱮᱠᱟᱣᱩᱱᱴ ᱨᱮ ᱟᱢ ᱯᱤᱱ ᱠᱚ ᱯᱟᱞᱮ ᱚᱱᱮ ᱧᱟᱢᱮᱱ ᱛᱟᱭᱚᱢ ᱡᱮᱱᱟᱨᱮᱥᱚᱱ ᱫᱚᱠᱚ ᱱᱟᱣᱟ OTP, ᱚᱱᱮ ATM ᱯᱤᱱ ᱵᱟᱠᱷᱨᱟ᱾ ᱴᱟᱭᱤᱢ ᱢᱮᱱᱮ ᱫᱚᱨᱠᱟᱨ ᱟᱢ᱾ ᱚᱱᱟ ᱦᱚᱸ ᱯᱤᱱ ᱠᱚᱦᱚᱸ ᱵᱟᱹᱱᱩᱜ ᱠᱟᱜᱼᱟ ᱯᱟᱥᱮ, ATM ᱯᱤᱱ ᱠᱚᱦᱚᱸ? ᱭᱟ, ᱪᱮᱫ ᱦᱚᱸ ᱵᱟᱹᱱᱩᱜ ᱛᱟᱭᱟ ᱱᱩᱭᱟᱜ ᱫᱚ᱾ ᱯᱟᱥᱵᱩᱠ ᱡᱚᱠᱷᱚᱱᱤᱧ ᱮᱯᱞᱟᱭ ᱠᱮᱫ, ᱦᱮᱸ, ᱮᱯᱞᱟᱭ ᱠᱮᱫ᱾ ᱯᱟᱥᱵᱩᱠ ᱛᱮ, ᱦᱮᱸ᱾ ᱦᱮᱸ᱾ ATM ᱛᱮ ᱦᱮᱱᱟᱜᱼᱟ, ᱯᱤᱱ ᱫᱚ ᱵᱟᱹᱱᱩᱜ᱾ ᱚᱱᱟ ᱥᱟᱞᱟᱜ ᱛᱮ ATM ᱠᱚ ᱮᱢᱟ ᱫᱤᱧᱟ᱾ ᱦᱮᱸ᱾ ᱢᱮᱱᱠᱷᱟᱱ ᱴᱟᱭᱤᱢ ᱵᱟᱹᱪᱩᱜ᱾ ᱦᱮᱸ, ᱯᱤᱱ ᱵᱮᱱᱟᱣ ᱵᱟᱠᱷᱨᱟ ᱴᱟᱭᱤᱢ᱾ ᱚᱱᱟ ᱯᱤᱱ ᱚᱠᱟ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱟᱸᱡᱚᱢ ᱢᱮ, ᱟᱸᱡᱚᱢ ᱢᱮ᱾ ᱚᱱᱟ ᱠᱷᱟᱹᱛᱤᱨ, ᱚᱱᱟ ᱠᱚ ᱵᱟᱹᱱᱩᱜ ᱠᱷᱟᱹᱛᱤᱨ ᱴᱟᱠᱟ ᱯᱩᱭᱥᱟᱹ ᱮᱠᱟᱣᱩᱱᱴ ᱠᱚᱨᱮ ᱫᱚᱦᱚ ᱡᱟᱣᱨᱟᱭ ᱢᱮ᱾ ᱟᱜᱟᱢ ᱫᱤᱱ ᱨᱮ ᱫᱚᱨᱠᱟᱨᱚᱜᱼᱟ ᱭᱟ ᱵᱟᱹᱵᱩ, ᱫᱚᱨᱠᱟᱨᱚᱜᱼᱟ᱾ No, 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 no. ᱪᱮᱫ ᱵᱩᱞ ᱵᱟᱵᱟ ᱨᱮ᱾ ᱥᱮ ᱱᱚᱜᱼᱚᱭ ᱱᱚᱝᱠᱟ ᱯᱟᱨᱟ ᱵᱩᱞ, ᱢᱟᱱᱮ ᱟᱞᱮ ᱵᱚᱭᱮᱥ ᱠᱚᱲᱟ ᱠᱟᱱᱟᱭ, ᱵᱩᱡᱷᱟᱹᱣ? ᱢᱟᱱᱮ ᱱᱤᱱᱟᱹᱜ ᱵᱚᱭᱮᱥ ᱠᱷᱚᱡ ᱡᱩᱫᱤ ᱱᱚᱝᱠᱟᱢ ᱵᱩᱞᱩᱜᱼᱟ, ᱛᱚᱵᱮ ᱦᱟᱲᱟᱢ ᱡᱚᱱᱚᱢ ᱛᱮᱫᱚ ᱪᱤᱠᱟᱹᱜᱼᱟ? ᱦᱮᱸ? ᱵᱩᱞ ᱛᱮᱜᱮ ᱱᱩᱭ ᱫᱚ ᱯᱩᱨᱟᱹ ᱞᱮᱪᱟᱹᱲ ᱪᱟᱵᱟᱭᱮᱱᱟ᱾ ᱦᱚᱲᱢᱚ ᱠᱚ ᱚᱠᱟ ᱞᱮᱠᱟ ᱩᱭᱤᱠ ᱪᱟᱵᱟᱭᱮᱱ ᱛᱟᱭᱟ᱾ ᱪᱮᱫ ᱮᱢ ᱢᱮᱛᱟᱭᱟ? ᱪᱚᱞᱚ, ᱟᱞᱟᱝ ᱦᱚᱸ ᱤᱧ ᱵᱷᱟᱹᱵᱤᱭᱟ ᱵᱩᱡᱷᱟᱹᱜ ᱜᱮᱭᱟᱭ ᱯᱟᱞᱮ ᱦᱟᱸᱜ, ᱵᱩᱡᱷᱟᱹᱜ ᱜᱮᱭᱟᱭ᱾ ᱪᱚᱞᱚ, ᱪᱚᱞᱚ, ᱪᱚᱞᱚ᱾ ᱟᱢ ᱫᱚᱢ ᱧᱩᱭᱮᱫᱼᱟ ᱛᱚ? ᱦᱮᱸ? ᱵᱮᱥ ᱛᱟᱦᱮᱸ ᱠᱚᱜ ᱢᱮ, ᱤᱧ ᱫᱚᱧ ᱪᱟᱞᱟᱜ ᱠᱟᱱᱟ ᱟᱞᱮ ᱚᱲᱟᱜ ᱛᱮ᱾ ᱛᱤᱱ ᱠᱚᱨᱮᱢ ᱥᱚᱞᱚᱝ ᱫᱟᱲᱮᱭᱟᱜ ᱠᱟᱱᱟ, ᱥᱚᱞᱚᱝ ᱢᱮ᱾ ᱟᱢ ᱫᱚ ᱚᱱᱟ ᱯᱟᱹᱨᱣᱟᱹ ᱵᱳᱛᱚᱞ ᱥᱟᱞᱟᱜ ᱥᱚᱝᱥᱟᱨ ᱢᱮ᱾ ᱚᱠᱟᱛᱮᱢ ᱪᱟᱞᱟᱜᱼᱟ? ᱪᱟᱞᱟᱜ ᱠᱟᱱᱟ᱾ ᱟᱞᱮ ᱚᱲᱟᱜ ᱤᱧ ᱪᱟᱞᱟᱜ ᱠᱟᱱᱟ᱾ ᱚᱵᱚᱨ ᱠᱚᱜ ᱢᱮ᱾ ᱪᱟᱞᱟᱜ ᱵᱟᱭ ᱦᱩᱭᱩᱜᱼᱟ᱾ ᱜᱚᱡ᱾ ᱭᱟ, ᱟᱸᱡᱚᱢ ᱢᱮ᱾ ᱵᱟᱢ ᱟᱸᱡᱚᱢᱟ ᱢᱟᱱᱮ ᱪᱮᱫ? ᱟᱯᱮ ᱚᱲᱟᱜ ᱪᱟᱞᱟᱜ ᱱᱤᱦᱟᱹᱛ ᱫᱚᱨᱠᱟᱨ ᱠᱟᱱᱟ᱾ ᱟᱯᱮ ᱧᱩ ᱪᱟᱵᱟ ᱦᱚᱪᱚᱭ᱾ ᱦᱮᱛᱤᱭᱟ, ᱡᱩᱫᱤ ᱟᱢᱮᱢ ᱪᱟᱞᱟᱜ ᱠᱟᱱᱟ, ᱪᱟᱞᱟᱜ ᱠᱟᱱᱟᱢ, ᱴᱷᱤᱠ ᱜᱮᱭᱟ᱾ ᱟᱢ ᱢᱟᱢ ᱪᱟᱞᱟᱜ ᱠᱟᱱᱟ ᱱᱚᱣᱟ ᱚᱲᱟᱜ ᱠᱷᱚᱱ, ᱦᱳᱥᱴᱮᱞ ᱨᱮ ᱤᱧᱟᱹᱜ ᱜᱤᱫᱽᱨᱟᱹ ᱢᱮᱱᱟᱭᱟ, ᱩᱱᱤ ᱦᱚᱸ ᱟᱢ ᱥᱟᱞᱟᱜ ᱛᱮ ᱤᱫᱤ ᱛᱚᱨᱟᱭᱮᱢ᱾ ᱮᱸᱜᱟᱛᱮ, ᱟᱹᱵᱤᱱ ᱫᱚ ᱮᱸᱜᱟ ᱦᱚᱯᱚᱱ, ᱤᱧᱟᱹᱜ ᱚᱲᱟᱜ ᱫᱚ ᱟᱞᱚᱵᱤᱱ ᱦᱤᱡᱩᱜᱼᱟ᱾ ᱡᱩᱫᱤ ᱢᱮᱱᱮᱭᱟ ᱪᱟᱞᱟᱜ ᱠᱟᱱᱟᱢ, ᱪᱟᱞᱟᱜ ᱢᱮ, ᱟᱹᱵᱤᱱ ᱫᱚ ᱤᱧᱟᱹᱜ ᱚᱲᱟᱜ ᱫᱚ ᱟᱞᱚᱵᱤᱱ ᱦᱤᱡᱩᱜᱼᱟ᱾ ᱱᱚᱣᱟ ᱵᱚᱛᱚᱞ ᱯᱟᱹᱣᱨᱟᱹ ᱵᱟᱹᱦᱩ ᱛᱤᱧ, ᱜᱤᱞᱟᱥ ᱫᱚ ᱛᱤᱧ ᱜᱤᱫᱽᱨᱟᱹ᱾